ᱡᱚᱦᱟᱨ ᱜᱮ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱠᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱪᱮᱫ ᱵᱷᱤᱰᱤᱭᱳᱧ ᱟᱹᱜᱩ ᱟᱠᱟᱫᱼᱟ, ᱚᱱᱟ ᱜᱮ ᱛᱚᱵᱮ ᱵᱚ ᱧᱮᱞᱟ᱾ ᱟᱨ ᱵᱷᱤᱰᱤᱭᱳ ᱱᱟᱦᱟᱜ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱥᱩᱨ ᱨᱮᱱᱟᱜ ᱵᱮᱞ ᱵᱚᱴᱚᱱ ᱦᱚᱸ ᱚᱛᱟ ᱛᱟᱨᱟᱭ ᱛᱟᱵᱚᱱ ᱯᱮ᱾ ᱤᱱᱟᱹᱠᱷᱟᱱ ᱡᱟᱦᱟᱸ ᱜᱮ ᱤᱧ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱞᱟᱦᱟ ᱟᱯᱮ ᱯᱮ ᱧᱟᱢ ᱫᱟᱲᱮᱭᱟᱜᱼᱟ ᱱᱳᱴᱤᱯᱷᱤᱠᱮᱥᱚᱱ᱾ ᱴᱷᱤᱠ ᱜᱮᱭᱟ, ᱛᱚᱵᱮ ᱪᱚᱞᱚ ᱮᱱᱠᱷᱟᱱ ᱱᱤᱛᱚᱜ ᱫᱚ ᱵᱷᱤᱰᱤᱭᱳ ᱜᱮᱵᱚ ᱮᱦᱚᱵ᱾ ᱱᱚᱜᱼᱚᱭ ᱵᱚ ᱧᱮᱞ ᱧᱟᱢᱮᱜᱼᱟ, ᱱᱚᱣᱟ ᱫᱚ ᱢᱩᱱᱜᱟᱹ ᱟᱲᱟᱜ ᱠᱟᱱᱟ᱾ ᱟᱨ ᱱᱚᱣᱟ ᱢᱩᱱᱜᱟᱹ ᱟᱲᱟᱜ ᱜᱮ ᱛᱮᱦᱮᱧ ᱫᱚᱵᱚ ᱤᱥᱤᱱᱟ᱾ ᱟᱨ ᱡᱚᱛᱚ ᱜᱮ ᱱᱚᱣᱟ ᱫᱚᱵᱚ ᱪᱤᱱᱦᱟᱹᱣ ᱜᱮᱭᱟ, ᱢᱩᱱᱜᱟᱹ ᱟᱲᱟᱜ ᱫᱚ ᱱᱟᱦᱟᱜ ᱟᱵᱚ ᱟᱹᱫᱤᱢ ᱡᱟᱹᱛᱤ ᱠᱚᱫᱚ᱾ ᱟᱫᱚ ᱱᱚᱣᱟ ᱜᱤᱧ ᱥᱟᱞᱟᱭ ᱞᱟᱹᱜᱤᱫᱼᱟ ᱱᱤᱛᱚᱜ ᱫᱚ᱾ ᱟᱨ ᱢᱩᱱᱜᱟᱹ ᱟᱲᱟᱜ ᱥᱟᱞᱟ ᱫᱚ ᱥᱚᱢᱚᱭ ᱠᱚ ᱠᱟᱹᱴᱤᱡ ᱮ ᱦᱟᱛᱟᱣ ᱜᱮᱭᱟ᱾ ᱟᱨ ᱢᱤᱫᱴᱟᱝ ᱢᱤᱫᱴᱟᱝ ᱥᱟᱞᱟ ᱡᱟᱨᱣᱟ ᱦᱩᱭᱩᱜᱼᱟ, ᱰᱟᱱᱴᱤᱡ ᱡᱮᱱᱚ ᱟᱞᱚ ᱛᱟᱦᱮᱱ ᱢᱟ, ᱰᱟᱱᱴᱤᱡ ᱫᱚ ᱵᱟᱠᱷᱟᱡ ᱰᱟᱴᱟ ᱨᱮ ᱞᱟᱴᱷᱟᱜᱼᱟ᱾ ᱟᱨ ᱱᱚᱣᱟ ᱛᱤᱡᱩ ᱵᱤᱸᱫᱤ ᱠᱚᱠᱚ ᱛᱚᱞ ᱠᱚᱜ ᱜᱮᱭᱟ, ᱛᱤᱡᱩ ᱠᱚᱠᱚ ᱛᱟᱦᱮᱱ ᱜᱮᱭᱟ, ᱚᱱᱟᱛᱮ ᱢᱤᱫᱴᱟᱝ ᱢᱤᱫᱴᱟᱝ ᱢᱟᱲᱟᱝ ᱨᱤᱧ ᱧᱮᱞᱮᱜᱼᱟ ᱩᱞᱟᱹᱴ ᱯᱟᱞᱟᱴ ᱠᱟᱛᱮ, ᱟᱨ ᱵᱟᱝᱠᱷᱟᱱ ᱫᱚ ᱦᱚᱫ ᱦᱚᱫ ᱛᱮᱫᱚ ᱠᱚ ᱢᱮᱥᱟᱜᱼᱟ᱾ ᱚᱱᱟ ᱪᱤᱠᱟᱹ ᱟᱫᱚ ᱤᱧ ᱫᱚ ᱢᱟᱲᱟᱝ ᱨᱮᱜᱮ ᱵᱟᱱᱟᱨ ᱫᱷᱟᱨᱮ ᱠᱷᱚᱱ ᱤᱧ ᱧᱮᱞᱮᱜᱼᱟ, ᱧᱮᱞ ᱠᱟᱛᱮ ᱟᱨᱤᱧ ᱦᱚᱫᱮᱜᱼᱟ᱾ ᱟᱨ ᱢᱤᱫᱴᱟᱝ ᱢᱤᱫᱴᱟᱝ ᱚᱱᱟ ᱰᱟᱱᱴᱤᱡ ᱛᱮᱫ ᱦᱚᱸ ᱚᱪᱚᱜ ᱦᱩᱭᱩᱜᱼᱟ, ᱟᱨ ᱵᱟᱝᱠᱷᱟᱱ ᱫᱚ ᱰᱟᱴᱟ ᱨᱮ ᱚᱱᱟ ᱰᱟᱱᱴᱤᱡ ᱛᱮᱫ ᱫᱚ ᱨᱮᱰᱮᱫᱚᱜ ᱜᱮᱭᱟ᱾ ᱚᱱᱟ ᱪᱤᱠᱟᱹ ᱱᱚᱝᱠᱟ ᱜᱮ ᱧᱮᱞ ᱠᱟᱛᱮ ᱦᱚᱫ ᱦᱩᱭᱩᱜᱼᱟ ᱵᱷᱟᱜᱮ ᱴᱷᱤᱠ ᱯᱚᱨᱤᱥᱠᱟᱨ ᱥᱟᱺᱦᱤᱡ᱾ ᱟᱨ ᱯᱚᱨᱤᱥᱠᱟᱨ ᱵᱚᱞᱛᱮ ᱪᱮᱫ, ᱚᱱᱟ ᱰᱟᱱᱴᱤᱡ ᱛᱮᱫ ᱡᱟᱛᱮ ᱮᱠᱫᱚᱢ ᱟᱞᱚ ᱛᱟᱦᱮᱱ ᱢᱟ, ᱢᱤᱫᱴᱟᱝ ᱢᱤᱫᱴᱟᱝ ᱥᱟᱠᱟᱢ ᱛᱟᱦᱮᱱ ᱢᱟ᱾ ᱟᱨ ᱱᱚᱣᱟ ᱜᱮ ᱱᱤᱛᱚᱜ ᱫᱚᱧ ᱥᱟᱞᱟᱭᱮᱜᱼᱟ᱾ ᱥᱟᱞᱟ ᱠᱟᱛᱮ ᱦᱚᱫ ᱪᱟᱵᱟ ᱠᱟᱛᱮ ᱱᱚᱜᱼᱚᱭ ᱚᱨᱫᱷᱮᱠ ᱤᱧ ᱦᱚᱫ ᱜᱚᱫ ᱟᱠᱟᱜᱼᱟ᱾ ᱟᱨ ᱱᱚᱣᱟ ᱠᱚᱦᱚᱸ ᱚᱱᱠᱟ ᱜᱮ ᱟᱫᱚ ᱡᱚᱛᱚ ᱜᱮ ᱧᱮᱞ ᱠᱟᱛᱮ ᱤᱧ ᱦᱚᱫᱟ᱾ ᱢᱟᱲᱟᱝ ᱵᱟᱱᱟᱨ ᱫᱷᱟᱨᱮ ᱩᱞᱟᱹᱴ ᱯᱟᱞᱟᱴ ᱠᱟᱛᱮᱧ ᱧᱮᱞᱟ, ᱧᱮᱞ ᱠᱟᱛᱮ ᱦᱚᱫᱟ᱾ ᱟᱵᱚ ᱫᱚ ᱦᱚᱫ ᱵᱚ ᱞᱟᱹᱭᱟ, ᱟᱨ ᱫᱤᱠᱩ ᱫᱚ ᱪᱮᱫ ᱠᱚ ᱞᱟᱹᱭᱟ ᱵᱟᱹᱧ ᱵᱟᱲᱟᱭᱟ᱾ ᱟᱵᱚ ᱫᱚ ᱦᱚᱫ ᱟᱲᱟᱜ ᱫᱚ ᱱᱟᱦᱟᱜ ᱦᱚᱫ ᱜᱮᱵᱚ ᱞᱟᱹᱭᱟ, ᱥᱟᱞᱟ ᱵᱚ ᱞᱟᱹᱭᱟ, ᱦᱚᱫ ᱵᱚ ᱞᱟᱹᱭᱟ, ᱱᱚᱣᱟ ᱫᱚ ᱦᱚᱫ ᱜᱮ᱾ ᱟᱫᱚ ᱢᱩᱱᱜᱟᱹ ᱟᱲᱟᱜ ᱫᱚᱵᱚ ᱞᱟᱹᱭᱟ ᱦᱚᱫ᱾ ᱟᱵᱚᱣᱟᱜ ᱫᱚ ᱟᱞᱟᱫᱟ ᱟᱞᱟᱫᱟ ᱵᱷᱟᱥᱟ ᱨᱮᱱᱟᱜ ᱟᱞᱟᱫᱟ ᱟᱞᱟᱫᱟ ᱵᱳᱞᱤ ᱢᱮᱱᱟᱜ ᱛᱟᱵᱚᱱᱟ ᱛᱚ, ᱡᱚᱛᱚ ᱜᱮ ᱢᱟᱱᱮ ᱟᱞᱟᱫᱟ ᱟᱞᱟᱫᱟ, ᱡᱚᱛᱚ ᱡᱤᱱᱤᱥ ᱨᱮᱱᱟᱜ ᱜᱮ ᱟᱵᱚ ᱫᱚ ᱟᱞᱟᱫᱟ ᱜᱮᱵᱚ ᱨᱚᱲᱟ᱾ ᱟᱵᱚᱣᱟᱜ ᱫᱚ ᱟᱹᱰᱤ ᱜᱚᱴᱟᱝ ᱨᱚᱲ ᱢᱮᱱᱟᱜ ᱛᱟᱵᱚᱱᱟ᱾ ᱟᱨ ᱢᱩᱱᱜᱟᱹ ᱟᱲᱟᱜ ᱫᱚ ᱱᱚᱝᱠᱟᱱ ᱡᱤᱱᱤᱥ ᱠᱟᱱᱟ, ᱡᱟᱦᱟᱸ ᱠᱤ ᱡᱤᱞ, ᱦᱟᱹᱠᱩ, ᱵᱤᱞᱤ, ᱛᱚᱣᱟ, ᱡᱷᱚᱛᱚ ᱨᱮᱱᱟᱜ ᱜᱩᱱ ᱧᱟᱢᱚᱜᱼᱟ ᱢᱩᱱᱜᱟᱹ ᱟᱲᱟᱜ ᱨᱮᱫᱚ᱾ ᱟᱭᱨᱚᱱ ᱦᱚᱸ ᱢᱮᱱᱟᱜᱼᱟ, ᱯᱚᱴᱟᱥᱤᱭᱟᱢ ᱢᱮᱱᱟᱜᱼᱟ, ᱠᱮᱞᱥᱤᱭᱟᱢ ᱢᱮᱱᱟᱜᱼᱟ, ᱛᱟᱨᱯᱚᱨᱮ ᱚᱱᱠᱟ ᱟᱹᱰᱤ ᱟᱹᱰᱤᱜᱟᱱ ᱜᱩᱱ, ᱡᱚᱛᱚ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱩᱭᱦᱟᱹᱨᱮᱜᱼᱟ᱾ ᱚᱱᱟᱛᱮ ᱢᱩᱱᱜᱟᱹ ᱟᱲᱟᱜ ᱡᱚᱢ ᱫᱚ ᱠᱷᱩᱵ ᱜᱮ ᱵᱷᱟᱹᱜᱤᱭᱟ᱾ ᱯᱷᱮᱴ ᱦᱚᱸᱭ ᱱᱚᱨᱢᱟᱞᱟ, ᱯᱨᱮᱥᱟᱨᱮ ᱱᱚᱨᱢᱟᱞᱟ᱾ ᱢᱩᱱᱜᱟᱹ ᱟᱲᱟᱜ ᱡᱚᱢ ᱫᱚ ᱠᱷᱩᱵ ᱜᱮ ᱵᱷᱟᱹᱜᱤᱭᱟ, ᱡᱚᱛᱚ ᱦᱚᱲ ᱜᱮ ᱡᱚᱢ ᱫᱟᱲᱮᱭᱟᱜ ᱠᱷᱟᱱ ᱫᱚᱵᱚ, ᱟᱨ ᱡᱚᱢ ᱜᱮ ᱠᱷᱩᱵ ᱜᱮ ᱵᱷᱟᱹᱜᱤᱭᱟ᱾ ᱛᱚᱵᱮ ᱨᱮᱜᱩᱞᱟᱨ ᱧᱚᱜ ᱡᱚᱢ ᱦᱩᱭᱩᱜᱼᱟ ᱢᱩᱱᱜᱟᱹ ᱟᱲᱟᱜ ᱫᱚ᱾ ᱟᱫᱚ ᱡᱟᱦᱟᱸ ᱛᱤᱥ ᱡᱟᱦᱟᱸ ᱛᱤᱥ ᱨᱮ ᱥᱮᱨᱢᱟ ᱨᱮ ᱢᱤᱫ ᱫᱤᱱ ᱵᱟᱨ ᱫᱤᱱ ᱡᱚᱢ ᱫᱚ ᱵᱟᱭ ᱠᱟᱹᱢᱤᱭᱟ᱾ ᱚᱱᱟ ᱨᱮᱜᱩᱞᱟᱨ ᱧᱚᱜ, ᱢᱟᱱᱮ ᱥᱚᱯᱛᱟᱦᱚ ᱨᱮ ᱠᱚᱢ ᱥᱮ ᱠᱚᱢ ᱯᱮ ᱢᱟᱦᱟ ᱯᱩᱱ ᱢᱟᱦᱟ ᱡᱚᱢ ᱞᱮᱠᱷᱟᱱ ᱫᱚ ᱚᱱᱟ ᱫᱚ ᱦᱚᱲᱢᱚ ᱨᱮ ᱠᱟᱹᱢᱤᱭᱟᱭ ᱵᱷᱟᱹᱜᱤ ᱜᱮ᱾ ᱟᱫᱚ ᱱᱚᱜᱼᱚᱭ ᱤᱧ ᱦᱚᱫ ᱪᱟᱵᱟ ᱜᱚᱫᱮᱜᱼᱟ, ᱦᱚᱫ ᱪᱟᱵᱟ ᱠᱮᱜᱼᱟᱹᱧ᱾ ᱱᱤᱛᱚᱜ ᱫᱚ ᱟᱫᱚ ᱚᱱᱟ ᱡᱟᱦᱟᱸ ᱠᱚ ᱡᱩᱫᱤ ᱚᱱᱠᱟ ᱟᱨᱦᱚᱸ ᱰᱟᱹᱱᱴᱤᱡ ᱠᱚ ᱢᱤᱫᱴᱟᱝ ᱵᱟᱨᱭᱟ ᱯᱟᱨᱚᱢ ᱟᱠᱟᱱ ᱠᱷᱟᱱ, ᱚᱱᱟ ᱠᱚᱧ ᱵᱟᱪᱷᱟᱣ ᱠᱟᱛᱮ᱾ ᱟᱨ ᱢᱩᱱᱜᱟᱹ ᱟᱲᱟᱜ ᱫᱚᱧ ᱟᱸᱡᱚᱢ ᱟᱠᱟᱫᱼᱟ ᱵᱟᱠᱚ ᱜᱮᱫᱟ, ᱟᱭᱳ ᱛᱟᱠᱚ ᱵᱟᱠᱚ ᱜᱮᱫ ᱛᱟᱦᱮᱸᱜᱼᱟ, ᱦᱟᱱᱦᱟᱨᱤᱧ ᱛᱟᱠᱚ᱾ ᱟᱫᱚ ᱤᱧ ᱦᱚᱸ ᱵᱟᱹᱧ ᱜᱮᱫᱟ ᱜᱮᱫ ᱫᱚ, ᱱᱚᱜᱼᱚ ᱱᱚᱝᱠᱟ ᱠᱟᱹᱴᱩᱵ ᱛᱮᱜᱮᱧ ᱪᱟᱜᱟᱲᱟ, ᱡᱟᱦᱟᱸ ᱜᱮ ᱪᱟᱜᱟᱰᱚᱜ, ᱟᱨ ᱜᱮᱫ ᱫᱚ ᱵᱟᱹᱧ ᱜᱮᱫᱟ ᱤᱧ ᱫᱚ᱾ ᱟᱨ ᱠᱟᱹᱴᱤᱡ ᱤᱧ ᱟᱹᱨᱩᱵ ᱧᱚᱜᱟ ᱱᱚᱣᱟ ᱢᱩᱱᱜᱟᱹ ᱟᱲᱟᱜ ᱫᱚ ᱱᱟᱦᱟᱜ, ᱠᱟᱹᱴᱤᱡ ᱵᱟᱹᱧ ᱟᱹᱨᱩᱵ ᱠᱮᱭᱟ ᱦᱩᱱᱟᱹᱝ, ᱚᱲᱟᱜ ᱥᱮᱱ ᱨᱮᱫᱚ ᱵᱟᱞᱮ ᱟᱹᱨᱩᱵ ᱜᱮᱭᱟ, ᱟᱫᱚ ᱱᱚᱛᱮ ᱨᱮᱫᱚ ᱠᱟᱹᱴᱤᱡ ᱤᱧ ᱟᱹᱨᱩᱵ ᱧᱚᱜᱟᱜ ᱠᱟᱱ ᱜᱮᱭᱟ᱾ ᱚᱱᱟ ᱫᱚ ᱚᱲᱟᱜ ᱠᱷᱚᱱ ᱜᱮᱞᱮ ᱟᱹᱜᱩ ᱞᱮᱜᱼᱟ ᱢᱩᱱᱜᱟᱹ ᱟᱲᱟᱜ ᱫᱚ, ᱟᱡ ᱜᱮ ᱟᱹᱜᱩ ᱛᱚᱨᱟ ᱞᱮᱫ ᱛᱟᱞᱮ ᱛᱟᱦᱮᱸᱜᱼᱟ ᱵᱮᱴᱟ ᱟᱡ ᱵᱟ ᱜᱮ᱾ ᱟᱫᱚ ᱠᱟᱹᱴᱤᱡ ᱤᱧ ᱟᱹᱨᱩᱵ ᱧᱚᱜᱟᱜ ᱠᱟᱱᱟ, ᱚᱱᱟ ᱫᱚ ᱟᱹᱜᱩ ᱠᱟᱱᱟ ᱵᱮᱜᱽ ᱛᱮ ᱩᱱᱟᱹᱜ ᱥᱟᱺᱜᱤᱧ ᱠᱷᱚᱱ, ᱚᱱᱟᱛᱮ ᱠᱟᱹᱴᱤᱡ ᱤᱧ ᱟᱹᱨᱩᱵ ᱧᱚᱜᱟᱜ ᱠᱟᱱᱟ᱾ ᱟᱫᱚ ᱟᱹᱨᱩᱵ ᱠᱟᱛᱮ ᱟᱨ ᱫᱟᱜ ᱛᱟᱦᱮᱱ ᱠᱷᱟᱱ ᱫᱚ ᱟᱨᱦᱚᱸ ᱢᱩᱱᱜᱟᱹ ᱟᱲᱟᱜ ᱫᱚ ᱠᱚᱨᱦᱟ ᱨᱮᱫᱚ ᱵᱟᱭ ᱟᱨᱟᱜᱚᱜᱼᱟ, ᱟᱹᱰᱤ ᱜᱷᱟᱹᱲᱤᱡ ᱠᱚᱨᱦᱟᱜᱼᱟ ᱛᱚ, ᱚᱱᱟ ᱫᱟᱜ ᱟᱸᱡᱮᱫ ᱦᱩᱭᱩᱜᱼᱟ ᱟᱨ ᱫᱟᱜ ᱫᱚ ᱚᱣᱟᱨ ᱦᱤᱸᱡᱨᱟᱹᱣ ᱦᱩᱭᱩᱜᱼᱟ᱾ ᱟᱫᱚ ᱱᱤᱛᱚᱜ ᱫᱚᱧ ᱟᱹᱨᱩᱵ ᱧᱚᱜᱟᱜ ᱠᱟᱱᱟ ᱠᱟᱹᱴᱤᱡ, ᱵᱮᱥ ᱪᱮᱦᱨᱟ ᱧᱚᱜ ᱟᱹᱨᱩᱵ ᱧᱚᱜ ᱦᱩᱭᱩᱜᱼᱟ᱾ ᱟᱹᱨᱩᱵ ᱠᱟᱛᱮ ᱚᱱᱟ ᱫᱟᱜ ᱛᱮᱫ ᱤᱧ ᱦᱤᱸᱡᱨᱟᱹᱣ ᱜᱤᱰᱤ ᱠᱟᱜᱼᱟ᱾ ᱴᱷᱤᱠ ᱜᱮᱭᱟ, ᱟᱫᱚᱧ ᱟᱹᱨᱩᱵ ᱦᱩᱭ ᱜᱚᱫᱮᱜᱼᱟ᱾ ᱵᱟᱨ ᱫᱷᱟᱣ ᱤᱧ ᱟᱹᱨᱩᱵ ᱠᱮᱭᱟ, ᱵᱷᱤᱰᱤᱭᱳ ᱫᱚᱢᱮ ᱡᱷᱟᱹᱞᱩᱜ ᱠᱷᱟᱹᱛᱤᱨ ᱛᱮ ᱟᱫᱚ ᱵᱟᱨ ᱫᱷᱟᱣ ᱟᱹᱨᱩᱵ ᱫᱚ ᱵᱟᱹᱧ ᱫᱮᱠᱷᱟᱣ ᱞᱮᱜᱼᱟ᱾ ᱟᱨ ᱱᱚᱜᱼᱚᱭ ᱱᱚᱣᱟ ᱡᱟᱦᱟᱸ ᱵᱟᱨ ᱫᱷᱟᱣ ᱟᱹᱨᱩᱵ ᱠᱟᱛᱮ ᱫᱟᱜ, ᱚᱱᱟ ᱡᱟᱦᱟᱸ ᱛᱤᱱᱟᱹᱜ ᱨᱚᱰᱚᱡ ᱚᱰᱚᱠ ᱠᱮᱜᱼᱟᱹᱧ, ᱡᱟᱦᱟᱸ ᱛᱤᱱᱟᱹᱜ ᱫᱟᱜ ᱦᱮᱱᱟᱜᱼᱟ, ᱚᱱᱟ ᱫᱟᱜ ᱛᱮᱫ ᱤᱧ ᱨᱚᱰᱚᱡ ᱚᱰᱚᱠ ᱜᱤᱰᱤ ᱠᱟᱜ ᱠᱟᱱᱟ᱾ ᱱᱤᱛᱚᱜ ᱫᱚ ᱡᱟᱦᱟᱸ ᱛᱤᱱᱟᱹᱜ ᱥᱚᱢᱵᱷᱚᱵᱚᱜᱼᱟ ᱩᱱᱟᱹᱜ ᱨᱚᱰᱚᱡ ᱛᱮ ᱤᱱᱟᱹᱜ ᱤᱧ ᱨᱚᱰᱚᱡ ᱚᱰᱚᱠ ᱠᱮᱜᱼᱟ᱾ ᱟᱨ ᱦᱩᱭᱮᱱᱟ᱾ ᱟᱨ ᱱᱚᱣᱟ ᱨᱮ ᱵᱩᱞᱩᱝ ᱟᱨ ᱥᱟᱥᱟᱝ ᱠᱟᱹᱴᱤᱡ ᱤᱧ ᱞᱟᱜᱟᱣᱟᱜ ᱠᱟᱱᱟ᱾ ᱟᱨ ᱱᱚᱣᱟ ᱠᱟᱹᱴᱤᱡ ᱤᱧ ᱥᱤᱯᱤᱭᱟ᱾ ᱥᱤᱯᱤ ᱞᱮᱠᱷᱟᱱ ᱧᱮᱞᱟᱯᱮ, ᱡᱟᱦᱟᱱ ᱡᱤᱱᱤᱥ ᱜᱮᱵᱚ ᱥᱤᱯᱤᱭᱟ ᱵᱩᱞᱩᱝ ᱟᱨ ᱥᱟᱥᱟᱝ ᱛᱮ, ᱟᱫᱚ ᱱᱚᱨᱚᱢᱚᱜᱼᱟ᱾ ᱱᱚᱨᱚᱢ ᱦᱚᱸ ᱟᱨ ᱡᱟᱦᱟᱸ ᱛᱤᱱᱟᱹᱜ ᱛᱟᱦᱮᱱᱟ ᱚᱱᱟ ᱠᱷᱚᱱ ᱦᱚᱸ ᱠᱚᱢᱚᱜᱼᱟ᱾ ᱱᱚᱨᱚᱢ ᱛᱮ ᱟᱫᱚ ᱠᱤ ᱠᱚᱢᱚᱜᱼᱟ ᱚᱱᱟ ᱫᱚ᱾ ᱟᱯᱮ ᱱᱚᱝᱠᱟ ᱥᱤᱯᱤ ᱜᱮᱞᱟᱭ ᱯᱮ, ᱡᱟᱦᱟᱱᱟᱜ ᱜᱮ ᱧᱮᱞ ᱯᱮ, ᱡᱟᱦᱟᱱᱟᱜ ᱜᱮᱵᱚ ᱥᱤᱯᱤ ᱟᱠᱟᱫ ᱜᱮᱭᱟ ᱦᱚᱭᱛᱳ, ᱥᱤᱯᱤ ᱠᱟᱛᱮ ᱫᱚ ᱧᱮᱞᱟᱵᱚ ᱠᱟᱹᱴᱤᱡ ᱛᱟᱞᱟᱝᱚᱜᱼᱟ ᱛᱟᱭᱚᱢ ᱫᱚ᱾ ᱟᱨ ᱚᱱᱮ ᱚᱱᱟ ᱡᱟᱦᱟᱸ ᱛᱤᱱᱟᱹᱜ ᱤᱭᱟᱹ ᱛᱟᱦᱮᱸ ᱠᱟᱱᱟ ᱱᱚᱣᱟ ᱨᱮᱱᱟᱜ ᱥᱩᱵᱩᱡ ᱤᱭᱟᱹ ᱚᱝᱥᱚ, ᱚᱱᱟ ᱦᱚᱸ ᱠᱟᱹᱴᱤᱡ ᱠᱚᱢᱚᱜᱼᱟ᱾ ᱟᱫᱚ ᱟᱲᱟᱜ ᱨᱮᱫᱚ ᱥᱩᱵᱩᱡ ᱛᱟᱦᱮᱱ ᱜᱮ ᱵᱷᱟᱹᱜᱤᱭᱟ᱾ ᱟᱫᱚ ᱵᱩᱞᱩᱝ ᱥᱟᱥᱟᱝ ᱟᱛᱮ ᱫᱚ ᱮᱭ ᱠᱟᱨᱚᱱ ᱛᱤᱧ ᱞᱟᱜᱟᱣ ᱮᱫᱟ, ᱡᱟᱛᱮ ᱱᱚᱨᱚᱢᱚᱜ ᱢᱟ᱾ ᱟᱲᱟᱜ ᱛᱮᱫ ᱤᱧ ᱱᱚᱨᱚᱢ ᱠᱮᱜᱼᱟ, ᱚᱱᱟ ᱠᱟᱨᱚᱱ ᱛᱤᱧ ᱥᱤᱯᱤ ᱠᱮᱜᱼᱟ, ᱵᱟᱠᱷᱟᱡ ᱫᱚ ᱦᱩᱱᱟᱹᱝ ᱠᱚᱨᱦᱟᱭ ᱠᱷᱟᱱ ᱫᱚᱧ ᱵᱟᱹᱧ ᱥᱤᱯᱤᱭᱟ᱾ ᱟᱨ ᱱᱚᱜᱼᱚᱭ ᱥᱤᱯᱤ ᱦᱩᱭᱱᱟ ᱱᱤᱛᱚᱜ ᱫᱚ᱾ ᱟᱫᱚ ᱯᱮᱸᱭᱟᱡᱽ ᱤᱧ ᱦᱟᱛᱟᱣ ᱟᱠᱟᱫᱼᱟ ᱢᱤᱫᱴᱟᱝ᱾ ᱚᱱᱟ ᱯᱮᱸᱭᱟᱡᱽ ᱫᱚ ᱯᱷᱮᱰᱟᱛ ᱥᱮᱱ ᱡᱟᱦᱟᱸ ᱤᱭᱟᱹ ᱛᱟᱦᱮᱱᱟ, ᱚᱱᱟ ᱫᱚᱧ ᱜᱮᱫ ᱜᱤᱰᱤ ᱠᱟᱜᱼᱟ᱾ ᱢᱮᱱᱟᱠᱚ ᱚᱱᱟ ᱨᱮᱫᱚ ᱥᱩᱜᱟᱨ ᱨᱮᱱᱟᱜ ᱢᱟᱛᱨᱟ ᱟᱹᱰᱤ ᱵᱟᱹᱲᱛᱤ ᱛᱟᱦᱮᱱᱟ, ᱚᱱᱟ ᱪᱤᱠᱟᱹ ᱤᱧ ᱫᱚ ᱯᱮᱸᱭᱟᱡᱽ ᱤᱧ ᱞᱟᱜᱟᱣ ᱠᱷᱟᱱ ᱫᱚ ᱚᱱᱟ ᱫᱚᱧ ᱜᱮᱫ ᱜᱤᱰᱤ ᱜᱮᱭᱟ᱾ ᱟᱨ ᱟᱹᱨᱩᱵ ᱫᱚᱧ ᱟᱹᱨᱩᱵ ᱧᱚᱜ ᱜᱮᱭᱟ᱾ ᱤᱧ ᱫᱚ ᱵᱟᱡᱟᱨ ᱨᱮᱱᱟᱜ ᱫᱚ ᱡᱚᱛᱚ ᱡᱤᱱᱤᱥ ᱜᱤᱧ ᱟᱹᱨᱩᱵ ᱜᱮᱭᱟ, ᱵᱤᱱᱟᱹ ᱟᱹᱨᱩᱵ ᱛᱮᱫᱚ ᱪᱮᱫ ᱦᱚᱸ ᱵᱟᱹᱧ ᱞᱟᱜᱟᱣᱟ᱾ ᱟᱨ ᱱᱚᱣᱟ ᱫᱚ ᱠᱩᱪᱤ ᱠᱩᱪᱤᱧ ᱜᱮᱫᱮᱜᱼᱟ᱾ ᱥᱩᱱᱩᱢ ᱨᱮ ᱠᱷᱟᱸᱡᱚ ᱡᱟᱦᱟᱸ ᱞᱮᱠᱟᱧ ᱜᱮᱫᱟ, ᱚᱱᱠᱟ ᱫᱚ ᱵᱟᱝᱟ᱾ ᱟᱹᱞᱩ ᱥᱤᱯᱤ, ᱵᱮᱸᱜᱟᱲ ᱥᱤᱯᱤ ᱠᱚᱨᱮ ᱡᱟᱦᱟᱸ ᱞᱮᱠᱟᱧ ᱞᱟᱜᱟᱣᱟ, ᱚᱱᱠᱟᱧ ᱜᱮᱫᱮᱜᱼᱟ, ᱢᱟᱱᱮ ᱠᱩᱪᱤ ᱠᱩᱪᱤ᱾ ᱟᱨ ᱢᱟᱹᱨᱤᱪ ᱱᱚᱜᱼᱚᱭ ᱵᱚ ᱧᱮᱞ ᱧᱟᱢᱮᱜᱼᱟ, ᱱᱚᱜᱼᱚᱭ ᱯᱮᱭᱟ ᱢᱟᱹᱨᱤᱪ ᱤᱧ ᱦᱟᱛᱟᱣ ᱟᱠᱟᱫᱼᱟ᱾ ᱱᱮᱛᱟᱨ ᱫᱚ ᱥᱚᱵᱩᱡ ᱢᱟᱹᱨᱤᱪ, ᱱᱚᱣᱟ ᱫᱚ ᱡᱷᱟᱞ ᱫᱚ ᱩᱱᱟᱹᱜ ᱵᱟᱝ ᱡᱷᱟᱞ ᱠᱟᱱᱟ ᱱᱮᱛᱟᱨ ᱨᱮᱱᱟᱜ ᱵᱟᱡᱟᱨ ᱨᱮᱱᱟᱜ ᱢᱟᱹᱨᱤᱪ ᱫᱚ, ᱵᱟᱭ ᱡᱷᱟᱞᱟ ᱚᱱᱠᱟ ᱫᱚ᱾ ᱚᱱᱟᱛᱮ ᱯᱮᱭᱟ ᱢᱟᱹᱨᱤᱪ ᱤᱧ ᱜᱮᱫᱮᱜᱼᱟ, ᱱᱚᱣᱟ ᱜᱮᱫᱟ, ᱱᱚᱣᱟ ᱯᱮᱭᱟ ᱢᱟᱹᱨᱤᱪ ᱤᱧ ᱦᱟᱛᱟᱣ ᱟᱠᱟᱫᱼᱟ᱾ ᱚᱱᱟ ᱦᱚᱸᱧ ᱱᱚᱝᱠᱟ ᱜᱮ ᱠᱩᱪᱤ ᱠᱩᱪᱤᱧ ᱜᱮᱫᱟ ᱱᱟᱦᱟᱜ᱾ ᱟᱫᱚ ᱯᱮᱸᱭᱟᱡᱽ ᱫᱚ ᱜᱮᱫ ᱦᱩᱭ ᱜᱚᱫᱚᱜ ᱠᱟᱱᱟ᱾ ᱟᱯᱮ ᱦᱚᱸ ᱱᱚᱝᱠᱟ ᱜᱮᱫ ᱛᱟᱵᱚᱱ ᱯᱮ, ᱟᱨ ᱜᱮᱫ ᱠᱟᱛᱮ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱷᱟᱹᱜᱤ ᱥᱤᱵᱤᱞ ᱵᱩᱡᱷᱟᱹᱜᱼᱟ, ᱟᱹᱰᱤ ᱵᱮᱥ ᱵᱩᱡᱷᱟᱹᱜᱼᱟ᱾ ᱟᱨ ᱞᱚᱞᱚ ᱞᱚᱞᱚ ᱫᱟᱠᱟ ᱥᱟᱞᱟᱜ ᱡᱚᱢ ᱫᱚ ᱟᱹᱰᱤ ᱱᱟᱯᱟᱭ ᱵᱩᱡᱷᱟᱹᱜᱼᱟ᱾ ᱡᱟᱦᱟᱱᱟᱜ ᱜᱮ ᱵᱷᱟᱡᱟᱭ ᱞᱚᱞᱚ ᱞᱚᱞᱚ ᱫᱚ ᱟᱹᱰᱤ ᱵᱮᱥ ᱜᱮ ᱵᱩᱡᱷᱟᱹᱜᱼᱟ᱾ ᱟᱨ ᱮᱢᱱᱤ ᱛᱮᱦᱚᱸ ᱡᱚᱢ ᱜᱟᱱᱚᱜᱼᱟ, ᱪᱟ ᱥᱟᱞᱟᱜ ᱦᱚᱸ ᱧᱩ, ᱪᱟ ᱧᱩ ᱥᱚᱢᱚᱭ ᱦᱚᱸ ᱡᱚᱢ ᱜᱟᱱᱚᱜᱼᱟ, ᱟᱨ ᱫᱟᱠᱟ ᱥᱟᱞᱟᱜ ᱦᱚᱸ ᱜᱟᱱᱚᱜ ᱜᱮᱭᱟ᱾ ᱟᱹᱰᱤ ᱵᱮᱥ᱾ ᱟᱫᱚ ᱱᱤᱛᱚᱜ ᱫᱚ ᱱᱚᱣᱟ ᱚᱱᱮ ᱡᱟᱦᱟᱸ ᱢᱩᱱᱜᱟᱹ ᱟᱲᱟᱜ ᱤᱧ ᱥᱤᱯᱤ ᱞᱮᱜᱼᱟ, ᱚᱱᱟ ᱨᱤᱧ ᱩᱵ ᱢᱮᱥᱟᱭᱮᱫᱟ᱾ ᱟᱨ ᱟᱫᱟ ᱦᱩᱰᱤᱧ ᱦᱩᱰᱤᱧ ᱟᱨ ᱨᱟᱹᱥᱩᱱ ᱯᱩᱱᱭᱟ ᱪᱷᱤᱢᱲᱤ᱾ ᱡᱮᱦᱮᱛᱩ ᱟᱲᱟᱜ ᱠᱟᱱᱟ, ᱨᱟᱹᱥᱩᱱ ᱫᱚᱵᱚ ᱞᱟᱜᱟᱣ ᱜᱮᱭᱟ ᱟᱲᱟᱜ ᱨᱮᱫᱚ, ᱚᱱᱟ ᱪᱤᱠᱟᱹ ᱨᱟᱹᱥᱩᱱ ᱤᱧ ᱞᱟᱜᱟᱣᱮᱫᱼᱟ᱾ ᱟᱨ ᱟᱫᱟ ᱠᱟᱹᱴᱤᱡ ᱤᱧ ᱞᱟᱜᱟᱣᱟᱜ ᱠᱟᱱᱟ, ᱡᱮᱦᱮᱛᱩ ᱱᱚᱣᱟ ᱫᱚ ᱟᱞᱟᱫᱟ ᱢᱤᱫᱴᱟᱝ ᱤᱥᱤᱱᱤᱧ ᱤᱥᱤᱱᱮᱜᱼᱟ, ᱚᱱᱟᱛᱮ ᱟᱫᱚ ᱟᱫᱟ ᱦᱚᱸ ᱠᱟᱹᱴᱤᱡ ᱤᱧ ᱞᱟᱜᱟᱣᱟᱜ ᱠᱟᱱᱟ᱾ ᱟᱫᱚ ᱨᱤᱫ ᱫᱚ ᱵᱟᱹᱧ ᱨᱤᱫ ᱮᱫᱟ, ᱨᱤᱫ ᱞᱮᱠᱷᱟᱱ ᱢᱟ ᱜᱩᱸᱰᱟᱹ ᱪᱟᱵᱟᱜᱼᱟ᱾ ᱡᱟᱛᱮ ᱜᱮᱨ ᱡᱚᱢ ᱧᱟᱢᱚᱜ ᱢᱟ, ᱚᱱᱟ ᱪᱤᱠᱟᱹ ᱱᱚᱣᱟ ᱜᱨᱮᱴᱟᱨ ᱨᱮᱜᱮᱧ ᱜᱨᱮᱴᱮᱜᱼᱟ᱾ ᱤᱱᱟᱹᱠᱷᱟᱱ ᱠᱟᱹᱴᱤᱡ ᱜᱚᱴᱟ ᱜᱚᱴᱟ ᱧᱚᱜ ᱛᱟᱦᱮᱱᱟ, ᱯᱩᱨᱟᱹ ᱵᱟᱭ ᱜᱩᱸᱰᱟᱹᱜᱼᱟ᱾ ᱟᱨ ᱵᱷᱤᱰᱤᱭᱳ ᱟᱯᱮ ᱪᱮᱫ ᱞᱮᱠᱟ ᱯᱮ ᱧᱮᱞᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱯᱮ ᱠᱩᱥᱤᱭᱟᱜ ᱠᱷᱟᱱ ᱫᱚ ᱱᱟᱦᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱧᱮᱞ ᱯᱩᱨᱟᱹᱣ ᱯᱮ, ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱵᱟᱠᱷᱟᱱ ᱫᱚ ᱱᱟᱦᱟᱜ ᱵᱟᱯᱮ ᱵᱩᱡᱷᱟᱹᱣ ᱫᱟᱲᱮᱭᱟᱜᱼᱟ᱾ ᱟᱨ ᱫᱚᱱ ᱯᱟᱨᱚᱢ ᱞᱮᱠᱷᱟᱱ ᱫᱚᱯᱮ ᱛᱟᱞᱟ ᱠᱚᱨᱮ᱾ ᱤᱥᱤᱱ ᱠᱚᱨᱮᱱᱟᱜ ᱵᱷᱤᱰᱤᱭᱳ ᱠᱚᱫᱚ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱞᱮᱱᱟ ᱜᱮ ᱵᱩᱡᱷᱟᱹᱜᱼᱟ ᱪᱮᱫ ᱞᱮᱠᱟ ᱵᱮᱱᱟᱜ ᱠᱟᱱᱟ, ᱪᱮᱫ ᱵᱮᱱᱟᱜ ᱠᱟᱱᱟ᱾ ᱴᱷᱤᱠ ᱜᱮᱭᱟ, ᱟᱯᱮ ᱦᱚᱸ ᱱᱚᱝᱠᱟ ᱵᱮᱱᱟᱣ ᱛᱟᱵᱚᱱ ᱯᱮ ᱟᱨ ᱡᱚᱢ ᱛᱟᱵᱚᱱ ᱯᱮ᱾ ᱟᱨ ᱱᱤᱛᱚᱜ ᱫᱚ ᱚᱱᱟ ᱢᱩᱱᱜᱟᱹ ᱟᱲᱟᱜ ᱨᱮ ᱡᱤᱨᱟᱹ ᱜᱩᱸᱰᱟᱹᱧ ᱞᱟᱜᱟᱣ ᱮᱫᱟ᱾ ᱟᱨ ᱯᱮᱸᱭᱟᱡᱽ ᱡᱟᱦᱟᱸᱧ ᱜᱨᱮᱴ ᱠᱮᱜᱼᱟ, ᱚᱱᱟ ᱟᱫᱟ ᱟᱨ ᱨᱟᱹᱥᱩᱱ, ᱚᱱᱟ ᱢᱟᱧ ᱞᱟᱜᱟᱣ ᱠᱮᱫ ᱜᱮ᱾ ᱟᱨ ᱡᱤᱨᱟᱹᱧ ᱞᱟᱜᱟᱣ ᱠᱮᱜᱼᱟ, ᱡᱤᱨᱟᱹ ᱜᱩᱸᱰᱟᱹ, ᱟᱨ ᱱᱚᱣᱟ ᱫᱚ ᱜᱚᱨᱚᱢ ᱢᱚᱥᱞᱟ ᱜᱩᱸᱰᱟᱹ ᱠᱟᱹᱴᱤᱡ ᱤᱧ ᱞᱟᱜᱟᱣ ᱮᱫᱟ᱾ ᱟᱨ ᱚᱱᱟ ᱟᱨᱟᱜ ᱢᱟᱹᱨᱤᱪ ᱜᱩᱸᱰᱟᱹ, ᱱᱚᱣᱟ ᱫᱚ ᱵᱟᱝ ᱞᱟᱜᱟᱣ ᱞᱮ ᱨᱮᱦᱚᱸ ᱜᱟᱱᱚᱜ ᱜᱮᱭᱟ᱾ ᱟᱨ ᱡᱟᱦᱟᱸᱭ ᱠᱚ ᱢᱚᱱᱮ ᱠᱷᱟᱱ ᱫᱚ ᱞᱟᱜᱟᱣᱟᱜ ᱯᱮ, ᱵᱟᱠᱷᱟᱡ ᱫᱚ ᱟᱞᱚᱯᱮ ᱞᱟᱜᱟᱣᱟ᱾ ᱵᱟᱝ ᱞᱟᱜᱟᱣᱟᱜ ᱨᱮᱦᱚᱸ, ᱞᱟᱹᱜᱤᱫ ᱚᱱᱟ ᱨᱮᱱᱟᱜ ᱢᱟ ᱠᱳᱱᱳ ᱴᱮᱥᱴ ᱢᱟ ᱵᱟᱹᱱᱩᱜ ᱟᱱᱟ᱾ ᱟᱨ ᱱᱚᱣᱟ ᱨᱮ 2 ᱪᱟᱢᱚᱪ ᱠᱚᱨᱱᱥᱴᱟᱨᱪ ᱤᱧ ᱞᱟᱜᱟᱣ ᱮᱫᱟ, ᱢᱟᱱᱮ ᱡᱚᱱᱚᱲᱟ ᱜᱩᱸᱰᱟᱹ, ᱡᱟᱦᱟᱸ ᱠᱚ ᱵᱷᱩᱴᱴᱟ ᱜᱩᱸᱰᱟᱹ ᱠᱚ ᱢᱮᱱᱟ, ᱚᱱᱟᱧ ᱞᱟᱜᱟᱣ ᱮᱫᱟ᱾ ᱟᱨ ᱵᱮᱥᱚᱱ ᱫᱚ ᱠᱟᱹᱴᱤᱡ ᱵᱮᱥᱤ ᱫᱷᱟᱨᱟᱧ ᱞᱟᱜᱟᱣ ᱮᱫᱟ᱾ ᱦᱮᱸ, ᱚᱱᱟ ᱫᱚ ᱟᱱᱫᱟᱡᱽ ᱪᱟᱢᱚᱪ ᱛᱤᱧ ᱞᱟᱜᱟᱣ ᱠᱮᱜᱼᱟ, 4 ᱪᱟᱢᱚᱪ, ᱠᱟᱹᱴᱤᱡ ᱦᱩᱰᱤᱧ ᱪᱟᱢᱚᱪ ᱠᱟᱱᱟ, ᱢᱟᱱᱮ 2 ᱪᱟᱢᱚᱪ ᱜᱮ ᱦᱩᱭᱩᱜᱼᱟ᱾ ᱟᱨ ᱱᱚᱣᱟ ᱠᱟᱛᱮ ᱡᱚᱛᱚ ᱢᱤᱫᱴᱷᱮᱱ ᱩᱵ ᱢᱮᱥᱟ ᱠᱟᱛᱮ, ᱡᱚᱛᱚᱧ ᱥᱤᱯᱤ ᱢᱮᱥᱟᱭᱮᱫᱼᱟ ᱩᱵ ᱠᱟᱛᱮ ᱚᱱᱟ ᱢᱤᱫᱴᱟᱝ ᱵᱟᱹᱴᱤ ᱨᱮ᱾ ᱡᱚᱛᱚ ᱵᱷᱟᱜᱮ ᱴᱷᱤᱠ, ᱢᱟᱱᱮ ᱯᱩᱨᱟᱹ ᱢᱟᱠᱷᱟᱜ ᱢᱟ ᱚᱱᱠᱟ᱾ ᱟᱨ ᱱᱚᱜᱼᱚᱭ ᱨᱚᱦᱚᱲ ᱠᱚᱲᱦᱟ ᱨᱮ ᱵᱮᱨᱮᱞ ᱵᱟᱫᱟᱢ ᱠᱟᱱᱟ, ᱱᱚᱣᱟ ᱫᱚ ᱵᱟᱫᱟᱢ ᱠᱟᱹᱴᱤᱡ ᱤᱧ ᱟᱞᱟᱣ ᱧᱚᱜᱮᱜᱼᱟ᱾ ᱦᱮᱸ, ᱱᱤᱝᱠᱟᱹᱧ ᱟᱞᱟᱣ ᱟᱠᱟᱫ, ᱱᱚᱜᱼᱚᱭ ᱵᱚᱱ ᱧᱮᱞ ᱧᱟᱢᱮᱫ ᱫᱚ, ᱱᱤᱝᱠᱟᱹ ᱟᱫᱚ ᱦᱩᱭᱮᱱᱟ᱾ ᱱᱚᱣᱟ ᱫᱚ ᱚᱱᱟ ᱪᱚᱠᱟᱜ ᱛᱮ ᱤᱧ ᱪᱷᱟᱰᱟᱣᱟ᱾ ᱚᱱᱟ ᱵᱟᱫᱟᱢ ᱨᱮᱱᱟᱜ ᱫᱚ ᱪᱚᱠᱟᱜ ᱛᱟᱦᱮᱱ ᱠᱷᱟᱱ ᱫᱚ ᱦᱟᱸᱜ ᱵᱮᱥ ᱵᱟᱝ ᱵᱩᱡᱷᱟᱹᱜᱼᱟ᱾ ᱚᱱᱟᱧ ᱪᱷᱟᱰᱟᱣ ᱠᱮᱜᱼᱟ, ᱱᱚᱜᱼᱚ ᱱᱚᱝᱠᱟᱧ ᱪᱷᱟᱰᱟᱣ ᱟᱠᱟᱫᱼᱟ, ᱱᱚᱜᱼᱚᱭ ᱧᱮᱞ ᱧᱟᱢᱮᱫᱼᱟ ᱵᱚ᱾ ᱟᱨ ᱱᱚᱣᱟ ᱫᱷᱤᱨᱤ ᱨᱮ, ᱜᱩᱲᱜᱩᱲᱤᱡ ᱫᱷᱤᱨᱤ ᱨᱮ ᱠᱟᱹᱴᱤᱡ ᱤᱧ ᱜᱮᱡᱮᱨ ᱯᱚᱥᱟᱜ ᱧᱚᱜᱟᱜᱼᱟ, ᱜᱮᱡᱮᱨ ᱧᱚᱜᱟᱹᱧ᱾ ᱩᱱᱟᱹᱜ ᱫᱚ ᱜᱩᱸᱰᱟᱹ ᱫᱚ ᱵᱟᱹᱧ ᱜᱩᱸᱰᱟᱹᱭᱟ, ᱛᱚᱵᱮ ᱯᱚᱥᱟᱜ ᱧᱚᱜ, ᱜᱚᱴᱟ ᱜᱚᱴᱟ ᱧᱚᱜ ᱱᱚᱣᱟ ᱦᱚᱸ ᱛᱟᱦᱮᱱᱟ᱾ ᱚᱱᱮ ᱡᱮᱢᱚᱱ ᱟᱫᱟ ᱟᱨ ᱨᱟᱹᱥᱩᱱᱤᱧ ᱪᱷᱟᱰᱟᱣ ᱠᱮᱜᱼᱟ, ᱚᱱᱠᱟ ᱜᱮ ᱱᱟᱦᱟᱜ ᱱᱚᱣᱟ ᱦᱚᱸ ᱠᱟᱹᱴᱤᱡ ᱚᱱᱟ ᱠᱷᱚᱱ ᱫᱚ ᱟᱨ ᱠᱟᱹᱴᱤᱡ ᱢᱚᱴᱟ ᱛᱟᱦᱮᱱ ᱜᱮᱭᱟ᱾ ᱟᱫᱚ ᱠᱟᱹᱴᱤᱡ ᱤᱧ ᱠᱚᱴᱮᱡ ᱧᱚᱜᱟᱜ ᱠᱟᱱᱟ, ᱵᱟᱠᱷᱟᱱ ᱫᱚ ᱡᱚᱛᱚ ᱱᱟᱦᱟᱜ ᱯᱟᱥᱱᱟᱜᱼᱟ᱾ ᱠᱚᱴᱮᱡ ᱠᱟᱛᱮ ᱢᱤᱫ ᱫᱷᱟᱣ ᱜᱟᱱᱤᱧ ᱨᱟᱜᱽᱫᱟᱣᱟᱜᱼᱟ, ᱤᱱᱟᱹ ᱠᱷᱟᱱ ᱫᱚ ᱜᱚᱴᱟ ᱜᱚᱴᱟ ᱧᱚᱜ ᱛᱟᱦᱮᱱᱟ᱾ ᱱᱚᱣᱟ ᱦᱚᱸ ᱵᱟᱫᱟᱢ ᱦᱚᱸ ᱡᱚᱢ ᱧᱟᱢᱚᱜᱼᱟ ᱡᱚᱢ ᱨᱮ᱾ ᱟᱨ ᱜᱩᱸᱰᱟᱹ ᱩᱛᱟᱹᱨ ᱜᱮᱡᱮᱨ ᱞᱮᱱᱠᱷᱟᱱ ᱚᱱᱟ ᱢᱟ ᱯᱟᱣᱰᱟᱨᱚᱜᱼᱟ, ᱚᱱᱟ ᱪᱤᱠᱟᱹ ᱚᱱᱠᱟ ᱫᱚ ᱯᱟᱣᱰᱟᱨ ᱫᱚ ᱵᱟᱝᱟ, ᱠᱟᱹᱴᱤᱡ ᱤᱧ ᱜᱮᱡᱮᱨ ᱧᱚᱜ ᱠᱮᱜᱼᱟ, ᱜᱚᱴᱟ ᱜᱚᱴᱟ ᱧᱚᱜ᱾ ᱱᱚᱜᱼᱚᱭ ᱵᱚ ᱧᱮᱞ ᱧᱟᱢᱮᱫᱼᱟ ᱡᱟᱦᱟᱸ ᱞᱮᱠᱟ, ᱚᱱᱠᱟᱧ ᱜᱮᱡᱮᱨ ᱠᱮᱜᱼᱟ᱾ ᱟᱨ ᱱᱤᱛᱚᱜ ᱫᱚ ᱱᱚᱣᱟ ᱨᱮᱜᱮ ᱡᱚᱛᱚᱧ ᱩᱵ ᱢᱮᱥᱟᱭᱮᱫᱼᱟ᱾ ᱚᱱᱟ ᱡᱟᱦᱟᱸᱧ ᱥᱤᱯᱤ ᱞᱮᱫ ᱫᱚ, ᱚᱱᱟ ᱨᱮᱜᱮᱧ ᱩᱵ ᱢᱮᱥᱟᱭᱮᱫᱼᱟ᱾ ᱟᱫᱚ ᱚᱱᱟ ᱫᱚ ᱡᱟᱦᱟᱸ ᱛᱤᱱᱟᱹᱜ ᱠᱚᱢ ᱫᱷᱟᱨᱟ ᱞᱟᱜᱟᱣ ᱨᱮᱦᱚᱸ ᱴᱷᱤᱠ ᱜᱮᱭᱟ, ᱰᱷᱮᱨ ᱞᱟᱜᱟᱣ ᱨᱮᱦᱚᱸ, ᱡᱟᱦᱟᱸᱭ ᱡᱟᱦᱟᱸ ᱞᱮᱠᱟ ᱵᱚ ᱡᱚᱢᱟ ᱚᱱᱠᱟ ᱵᱚ ᱞᱟᱜᱟᱣᱟᱜᱼᱟ᱾ ᱡᱮ ᱟᱹᱰᱤ ᱰᱷᱮᱨ ᱜᱮ ᱞᱟᱜᱟᱣᱟᱜ ᱦᱩᱭᱩᱜᱼᱟ, ᱚᱱᱠᱟ ᱫᱚ ᱵᱟᱝ᱾ ᱟᱨ ᱟᱹᱰᱤ ᱰᱷᱮᱨ ᱞᱟᱜᱟᱣ ᱞᱮᱠᱷᱟᱱ ᱦᱚᱸ ᱩᱱᱟᱹᱜ ᱵᱮᱥ ᱫᱚ ᱵᱟᱝ ᱵᱩᱡᱷᱟᱹᱜᱼᱟ᱾ ᱟᱨ ᱱᱚᱣᱟ ᱨᱮ ᱠᱟᱹᱡ ᱫᱷᱟᱨᱟ ᱛᱟᱞᱟ ᱪᱟᱢᱚᱪ ᱜᱟᱱ ᱢᱚᱭᱫᱟᱧ ᱩᱵ ᱢᱮᱥᱟᱣᱟᱜ ᱠᱟᱱᱟ᱾ ᱢᱚᱭᱫᱟᱧ ᱢᱮᱥᱟ ᱠᱟᱛᱮᱧ ᱥᱤᱯᱤᱭᱮᱫᱟ᱾ ᱢᱚᱭᱫᱟ ᱫᱚ ᱮᱭ ᱠᱟᱨᱚᱱ ᱛᱤᱧ ᱞᱟᱜᱟᱣ ᱠᱮᱜᱼᱟ, ᱠᱟᱹᱴᱤᱡ ᱥᱚᱠᱛᱚ ᱧᱚᱜᱚᱜᱼᱟ, ᱚᱱᱟ ᱪᱤᱠᱟᱹ᱾ ᱟᱨ ᱫᱟᱹᱨᱭᱟᱹ ᱦᱚᱸ ᱫᱟᱹᱨᱭᱟᱹ ᱧᱚᱜᱚᱜᱼᱟ, ᱚᱱᱟ ᱪᱤᱠᱟᱹ ᱢᱚᱭᱫᱟ ᱫᱚ ᱠᱟᱹᱡ ᱛᱟᱞᱟᱝ ᱦᱟᱯ ᱪᱟᱢᱚᱪ ᱜᱟᱱ ᱧᱩᱛᱩᱢ ᱞᱮᱠᱟᱧ ᱞᱟᱜᱟᱣ ᱟᱫᱟ᱾ ᱟᱨ ᱚᱱᱟᱜᱮ ᱡᱚᱛᱚ ᱢᱤᱫ ᱴᱷᱮᱱᱤᱧ ᱥᱤᱯᱤ ᱢᱮᱥᱟ ᱠᱮᱜᱼᱟ᱾ ᱥᱤᱯᱤ ᱢᱮᱥᱟ ᱠᱟᱛᱮ ᱱᱚᱜᱼᱚᱭ ᱠᱚᱲᱦᱟᱧ ᱫᱷᱤᱯᱟᱹᱣ ᱠᱟᱫᱟ ᱟᱨ ᱥᱩᱱᱩᱢᱤᱧ ᱫᱩᱞᱮᱜᱼᱟ᱾ ᱠᱚᱲᱦᱟ ᱞᱚᱞᱚᱭᱮᱱᱟ᱾ ᱟᱨ ᱥᱩᱱᱩᱢ ᱫᱚ ᱠᱟᱹᱴᱤᱡ ᱱᱚᱣᱟ ᱫᱚ ᱰᱷᱮᱨ ᱫᱷᱟᱨᱟ ᱜᱮ ᱫᱩᱞ ᱦᱩᱭᱩᱜᱼᱟ, ᱰᱷᱮᱨ ᱥᱩᱱᱩᱢ ᱜᱤᱧ ᱫᱩᱞ ᱠᱟᱜᱼᱟ᱾ ᱟᱨ ᱞᱚᱞᱚ ᱧᱚᱜ ᱦᱚᱪᱚᱭᱮᱫ ᱟᱹᱧ ᱠᱟᱹᱴᱤᱡ᱾ ᱱᱤᱛᱚᱜ ᱫᱚ ᱛᱟᱯ ᱤᱧ ᱵᱟᱲᱦᱟᱣ ᱠᱟᱜᱼᱟ᱾ ᱟᱨ ᱱᱤᱛ ᱛᱟᱯ ᱵᱮᱥᱤ ᱨᱮᱜᱮ ᱥᱩᱱᱩᱢ ᱫᱚ ᱞᱚᱞᱚ ᱦᱩᱭᱩᱜᱼᱟ᱾ ᱟᱨ ᱞᱚᱞᱚ ᱠᱟᱛᱮ ᱱᱤᱛᱚᱜ ᱫᱚ ᱩᱱᱟᱹᱜ ᱫᱚ, ᱱᱤᱛᱚᱜ ᱫᱚᱧ ᱠᱚᱢ ᱠᱮᱜᱼᱟ᱾ ᱟᱨ ᱠᱚᱢ ᱠᱟᱛᱮ ᱱᱚᱜᱼᱚᱭ ᱱᱚᱝᱠᱟᱧ ᱛᱤ ᱛᱮ ᱠᱟᱹᱴᱤᱡ ᱠᱟᱹᱴᱤᱡ ᱤᱧ ᱥᱟᱵᱮᱜᱼᱟ ᱟᱨ ᱤᱧ ᱚᱱᱟᱧ ᱠᱟᱹᱴᱩᱵ, ᱮᱸᱜᱟ ᱠᱟᱹᱴᱩᱵ ᱛᱮ ᱠᱟᱹᱴᱤᱡ ᱤᱧ ᱪᱮᱯᱴᱟ ᱪᱮᱯᱴᱟ ᱧᱚᱜᱟᱜ ᱠᱟᱱᱟ᱾ ᱟᱨ ᱪᱮᱯᱴᱟ ᱪᱮᱯᱴᱟ ᱠᱟᱛᱮ ᱥᱩᱱᱩᱢ ᱨᱤᱧ ᱟᱲᱟᱜ ᱮᱫᱟ᱾ ᱟᱨ ᱱᱚᱜᱼᱚᱭ ᱧᱮᱞ ᱧᱟᱢᱮᱜᱼᱟ ᱵᱚ ᱠᱷᱟᱸᱡᱚ ᱥᱚᱸᱜᱮ ᱥᱚᱝ ᱪᱮᱫ ᱞᱮᱠᱟ ᱦᱮᱰᱮᱡ ᱨᱟᱠᱟᱵᱚᱜ ᱠᱟᱱᱟ, ᱢᱟᱱᱮ ᱞᱚᱞᱚ ᱛᱮ᱾ ᱟᱨ ᱥᱚᱸᱜᱮ ᱫᱚ ᱱᱟᱦᱟᱜ ᱵᱟᱹᱧ ᱩᱞᱴᱟᱹᱣᱟᱜ ᱠᱟᱱᱟ, ᱠᱟᱨᱚᱱ ᱟᱲᱟᱜ ᱠᱟᱱᱟ ᱛᱚ, ᱵᱟᱠᱷᱟᱱ ᱜᱮᱡᱮᱨᱚᱜᱼᱟ, ᱜᱮᱡᱮᱨ ᱯᱟᱥᱱᱟᱜᱼᱟ ᱯᱩᱨᱟᱹ ᱜᱮᱡᱮᱨ ᱠᱚᱲᱦᱟ ᱨᱮ ᱱᱟᱦᱟᱜ᱾ ᱟᱫᱚ ᱱᱚᱝᱠᱟ ᱰᱩᱢᱵᱩᱜ ᱰᱩᱢᱵᱩᱜ ᱵᱟᱭ ᱛᱟᱦᱮᱱᱟ, ᱚᱱᱟ ᱪᱤᱠᱟᱹ ᱠᱟᱹᱴᱤᱡ ᱢᱤᱫ ᱫᱷᱟᱨᱮᱧ ᱤᱥᱤᱱ ᱧᱚᱜ ᱦᱚᱪᱚᱣᱟᱜ ᱠᱟᱱᱟ᱾ ᱤᱥᱤᱱ ᱧᱚᱜ ᱠᱟᱛᱮ ᱟᱫᱚᱧ ᱩᱞᱴᱟᱹᱣ ᱟᱹᱪᱩᱨᱟᱜᱼᱟ᱾ ᱟᱨ ᱱᱤᱛᱚᱜ ᱚᱱᱟ ᱠᱟᱹᱴᱤᱡ ᱞᱟᱛᱟᱨ ᱫᱷᱟᱨᱮᱧ ᱞᱟᱴᱷᱟ ᱧᱚᱜ ᱦᱚᱪᱚᱣᱟᱜᱼᱟ᱾ ᱞᱟᱴᱷᱟ ᱢᱤᱫ ᱮᱱᱟ, ᱞᱟᱴᱷᱟ ᱢᱤᱫ ᱠᱷᱟᱱ ᱱᱤᱛᱚᱜ ᱫᱚ ᱩᱞᱴᱟᱹᱣ ᱟᱹᱪᱩᱨᱟᱜ ᱨᱮᱦᱚᱸ ᱜᱟᱱᱚᱜ ᱜᱮᱭᱟ᱾ ᱟᱫᱚ ᱵᱟᱭ ᱜᱮᱡᱮᱨᱚᱜᱼᱟ ᱱᱤᱛᱚᱜ ᱫᱚ, ᱟᱨ ᱥᱩᱱᱩᱢ ᱦᱚᱸ ᱯᱚᱨᱤᱥᱠᱟᱨ ᱜᱮ ᱛᱟᱦᱮᱱᱟ ᱤᱱᱟᱹ ᱠᱷᱟᱱ ᱫᱚ᱾ ᱥᱩᱱᱩᱢ ᱦᱚᱸ, ᱟᱨ ᱵᱟᱝᱠᱷᱟᱱ ᱜᱮᱡᱮᱨ ᱞᱮᱱᱠᱷᱟᱱ ᱫᱚ ᱥᱩᱱᱩᱢ ᱦᱚᱸ ᱚᱸᱡᱽᱨᱟᱜᱼᱟ᱾ ᱚᱸᱡᱽᱨᱟ ᱢᱟᱱᱮ ᱪᱮᱫ? ᱚᱱᱟ ᱜᱮᱡᱮᱨᱚᱜᱼᱟ, ᱜᱚᱴᱟ ᱯᱟᱥᱱᱟᱜᱼᱟ᱾ ᱚᱱᱟ ᱵᱟᱝ ᱯᱟᱥᱱᱟᱜᱼᱟ᱾ ᱟᱫᱚ ᱱᱚᱝᱠᱟ ᱠᱟᱹᱴᱤᱡ ᱢᱤᱫ ᱫᱷᱟᱨᱮ ᱞᱟᱴᱷᱟ ᱦᱚᱪᱚᱣᱟᱜ ᱠᱷᱟᱱ, ᱟᱨ ᱱᱤᱛᱚᱜ ᱫᱚ ᱩᱞᱴᱟᱹ ᱩᱞᱴᱤ ᱠᱟᱛᱮ ᱚᱱᱟ ᱫᱚ ᱟᱫᱚ ᱟᱬᱜᱚ ᱦᱩᱭᱩᱜᱼᱟ, ᱤᱥᱤᱱ ᱦᱩᱭᱩᱜᱼᱟ᱾ ᱱᱚᱜᱼᱚᱭ ᱵᱚᱱ ᱧᱮᱞ ᱧᱟᱢᱮᱫᱼᱟ, ᱱᱚᱜᱼᱚ ᱱᱚᱝᱠᱟ ᱧᱮᱞᱚᱜ ᱠᱟᱱᱟ᱾ ᱚᱱᱮ ᱤᱥᱤᱱ ᱮᱱᱟ, ᱟᱹᱰᱤ ᱪᱮᱦᱨᱟ ᱟᱫᱚ ᱵᱟᱦᱟ ᱞᱮᱠᱟ ᱧᱮᱞᱚᱜ ᱠᱟᱱᱟ, ᱢᱩᱱᱜᱟᱹ ᱵᱟᱦᱟ ᱞᱮᱠᱟ ᱜᱮ, ᱢᱩᱱᱜᱟᱹ ᱟᱲᱟᱜ ᱨᱮᱱᱟᱜ ᱜᱮ ᱢᱩᱱᱜᱟᱹ ᱵᱟᱦᱟ ᱞᱮᱠᱟ ᱧᱮᱞ ᱧᱟᱢᱚᱜ ᱠᱟᱱᱟ᱾ ᱱᱚᱜᱼᱚᱭ ᱵᱚᱱ ᱧᱮᱞ ᱧᱟᱢᱮᱫᱼᱟ᱾ ᱴᱷᱤᱠ ᱜᱮᱭᱟ, ᱟᱨ ᱵᱷᱤᱰᱤᱭᱳ ᱫᱚ ᱟᱞᱚᱯᱮ ᱫᱚᱱ ᱯᱟᱨᱚᱢ ᱛᱟᱵᱚᱱᱟ, ᱮᱦᱚᱵ ᱠᱷᱚᱱ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ᱾ ᱟᱨ ᱪᱮᱫ ᱤᱧ ᱵᱮᱱᱟᱣᱮᱫᱼᱟ, ᱚᱱᱟ ᱧᱮᱞ ᱛᱟᱵᱚᱱ ᱯᱮ᱾ ᱟᱨ ᱠᱟᱹᱴᱤᱡ ᱤᱧ ᱦᱚᱧ ᱟᱥᱚᱜ ᱠᱟᱱᱟ ᱟᱯᱮ ᱠᱚᱣᱟᱜ ᱠᱚᱢᱮᱱᱴ ᱧᱟᱢ ᱞᱟᱹᱜᱤᱫ᱾ ᱠᱚᱢᱮᱱᱴ ᱛᱟᱵᱚᱱ ᱯᱮ᱾ ᱟᱨ ᱱᱩᱱᱟᱹᱜ ᱢᱮᱦᱱᱚᱛ ᱠᱟᱛᱮᱧ ᱵᱮᱱᱟᱣᱮᱫᱼᱟ, ᱠᱟᱹᱴᱤᱡ ᱠᱚᱢᱮᱱᱴ ᱠᱚ ᱡᱩᱫᱤ ᱵᱟᱹᱧ ᱧᱟᱢᱟ, ᱢᱚᱱᱮ ᱨᱮᱦᱚᱸ ᱠᱟᱹᱴᱤᱡ ᱠᱚᱥᱴᱚ ᱱᱟᱦᱟᱜ ᱤᱧ ᱵᱩᱡᱷᱟᱹᱣᱟ᱾ ᱟᱨ ᱡᱟᱦᱟᱸᱭ ᱜᱮᱯᱮ ᱧᱮᱞ ᱛᱟᱵᱚᱱᱟ ᱵᱷᱤᱰᱤᱭᱳ ᱫᱚ, ᱠᱚᱢᱮᱱᱴ ᱛᱟᱵᱚᱱ ᱯᱮ᱾ ᱟᱫᱚ ᱡᱟᱦᱟᱸ ᱥᱟᱨᱮᱡ ᱟᱠᱟᱱᱟ, ᱚᱱᱟ ᱦᱚᱸᱧ ᱱᱤᱛᱚᱜ ᱫᱚᱧ ᱞᱟᱜᱟᱣ, ᱡᱚᱛᱚᱧ ᱵᱷᱟᱡᱟ ᱪᱟᱵᱟᱭᱟ᱾ ᱱᱤᱛᱚᱜ ᱤᱧ ᱟᱲᱟᱜ ᱟᱠᱟᱜᱼᱟ᱾ ᱟᱨ ᱱᱚᱜᱼᱚᱭ ᱱᱤᱛᱚᱜ ᱫᱚ ᱥᱩᱱᱩᱢ ᱞᱚᱞᱚ ᱟᱠᱟᱱᱟ ᱛᱚ, ᱟᱫᱚ ᱥᱚᱸᱜᱮ ᱥᱚᱸᱜᱮ ᱩᱞᱴᱟᱹᱣᱟᱜ ᱦᱩᱭᱩᱜ ᱠᱟᱱᱟ, ᱚᱱᱟ ᱪᱤᱠᱟᱹ᱾ ᱟᱨ ᱱᱤᱛᱚᱜ ᱫᱚ ᱜᱮᱡᱮᱨ ᱫᱚ ᱵᱟᱝ ᱜᱮᱡᱮᱨᱚᱜ ᱠᱟᱱᱟ, ᱱᱚᱜᱼᱚᱭ ᱥᱩᱱᱩᱢ ᱦᱚᱸ ᱱᱟᱦᱟᱜ ᱯᱚᱨᱤᱥᱠᱟᱨ ᱜᱮᱵᱚᱱ ᱧᱮᱞ ᱧᱟᱢᱟ᱾ ᱟᱨ ᱦᱩᱭᱱᱟ ᱱᱚᱜᱼᱚᱭ ᱱᱤᱛᱚᱜ ᱫᱚ ᱱᱚᱣᱟ ᱦᱚᱸ ᱟᱫᱚᱧ ᱨᱚᱞ ᱩᱛᱟᱹᱨᱮᱜᱼᱟ᱾ ᱢᱤᱫᱴᱟᱝ ᱦᱚᱸ ᱥᱩᱱᱩᱢ ᱨᱮ ᱚᱱᱠᱟ ᱫᱚ ᱵᱟᱝ ᱜᱩᱸᱰᱟᱹ ᱞᱮᱱᱟ, ᱢᱟᱱᱮ ᱟᱫᱚ ᱤᱥᱤᱱ ᱦᱩᱭ ᱠᱟᱱᱟ ᱱᱤᱛᱚᱜ ᱫᱚ᱾ ᱱᱚᱜᱼᱚᱭ ᱟᱫᱚ ᱡᱚᱢᱟᱵᱚ, ᱴᱷᱤᱠ ᱜᱮᱭᱟ ᱛᱚᱵᱮ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚᱭ ᱤᱧ ᱡᱚᱢᱮᱜᱼᱟ, ᱤᱧ ᱫᱚ ᱱᱚᱜᱼᱚᱭ ᱫᱟᱠᱟᱧ ᱦᱟᱛᱟᱣ ᱠᱟᱫᱟ, ᱥᱚᱵᱽᱡᱤ, ᱰᱟᱞ ᱟᱨ ᱱᱚᱣᱟ ᱵᱚᱲᱟ ᱯᱚᱠᱚᱲᱟ, ᱢᱩᱱᱜᱟᱹ ᱟᱲᱟᱜ ᱨᱮᱱᱟᱜ ᱯᱚᱠᱚᱲᱟ᱾ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱛᱟᱵᱚᱱ ᱯᱮ, ᱟᱹᱰᱤ ᱵᱮᱥ ᱜᱮ ᱵᱩᱡᱷᱟᱹᱜᱼᱟ ᱞᱚᱞᱚ ᱞᱚᱞᱚ᱾ ᱟᱨ ᱪᱟ ᱥᱟᱞᱟᱜ ᱦᱚᱸ ᱮᱢᱱᱤ ᱛᱮᱦᱚᱸ ᱱᱚᱣᱟ ᱫᱚ ᱡᱚᱢ ᱜᱟᱱᱚᱜᱼᱟ, ᱴᱷᱤᱠ᱾